ᱟᱱᱛᱚᱡᱚᱱᱚᱜᱳᱥᱴᱷᱤ᱾ ᱛᱮᱦᱮᱧ ᱱᱚᱰᱮ ᱵᱮᱱ ᱥᱮᱴᱮᱨ ᱮᱱᱟ, ᱟᱹᱰᱤ ᱵᱮᱱ ᱨᱟᱹᱥᱠᱟᱹᱭᱮᱱᱟ᱾ ᱛᱮᱦᱮᱧ ᱥᱚᱦᱨᱟᱭ ᱯᱚᱨᱚᱵᱽ ᱟᱛᱟᱝ ᱫᱟᱨᱟᱢ, ᱪᱮᱫ ᱵᱮᱱ ᱢᱮᱱᱟ? ᱡᱷᱟᱨᱥᱩᱜᱩᱲᱟ ᱵᱟᱹᱠᱤ ᱠᱷᱚᱡ ᱛᱮᱦᱮᱧ ᱚᱠᱟ ᱫᱚ ᱥᱚᱦᱨᱟᱭ ᱯᱚᱨᱚᱵᱽ ᱟᱛᱟᱝ ᱫᱟᱨᱟᱢ ᱠᱚ ᱫᱚᱦᱚ ᱞᱮᱫᱟ, ᱚᱱᱟᱨᱮ ᱤᱧ ᱠᱚ ᱱᱮᱣᱛᱟ ᱞᱤᱫᱤᱧᱟ, ᱥᱟᱶᱛᱮ AWDC ᱨᱮᱱ EM ᱠᱚ ᱱᱮᱣᱛᱟ ᱞᱮᱫ ᱠᱚᱣᱟ, ᱥᱟᱶᱛᱮ CEM ᱠᱚ ᱱᱮᱣᱛᱟ ᱞᱮᱫᱮᱭᱟ᱾ ᱟᱨ ᱚᱱᱟᱨᱮ ᱚᱠᱟᱴᱟᱜ ᱫᱚ ᱥᱚᱦᱨᱟᱭ ᱟᱛᱟᱝ ᱫᱟᱨᱟᱢ ᱠᱟᱱ, ᱱᱤᱭᱟᱹ ᱥᱚᱦᱨᱟᱭ ᱟᱛᱟᱝ ᱫᱟᱨᱟᱢ ᱨᱮ ᱤᱧ ᱦᱚᱸ ᱛᱷᱚᱲᱟ ᱜᱟᱱ ᱫᱚᱦᱚᱭ ᱞᱟᱹᱜᱤᱫ ᱚᱠᱛᱮ ᱠᱚ ᱮᱢᱟᱫᱤᱧ ᱛᱟᱦᱮᱱᱟ᱾ ᱤᱱᱟᱹ ᱚᱠᱛᱮ ᱨᱮ ᱡᱟᱹᱨᱩᱲ ᱜᱮ ᱢᱤᱫᱴᱮᱡ ᱥᱚᱨᱠᱟᱨ ᱱᱟᱠᱷᱟ ᱨᱮᱱᱟᱜ ᱢᱚᱡᱽ ᱢᱮᱥᱮᱡᱽ ᱥᱟᱶᱛᱮ ᱚᱠᱟᱴᱟᱜ ᱫᱚ ᱦᱤᱡᱩᱜ ᱠᱟᱱ ᱥᱚᱦᱨᱟᱭ ᱞᱟᱹᱜᱤᱫ ᱪᱮᱫ ᱞᱮᱠᱟ ᱨᱟᱹᱥᱠᱟᱹ ᱡᱚᱲᱟᱜ, ᱚᱱᱟ ᱪᱮᱛᱟᱱ ᱨᱮ ᱛᱷᱚᱲᱟ ᱜᱟᱱ ᱢᱮᱥᱮᱡᱽ ᱮᱢᱟᱜ ᱠᱚᱣᱟ, ᱚᱱᱟ ᱤᱭᱟᱹᱛᱮ ᱛᱷᱚᱲᱟ ᱨᱟᱹᱥᱠᱟᱹᱧ ᱟᱹᱭᱠᱟᱹᱣ ᱠᱮᱫᱟ᱾ ᱟᱨ ᱛᱮᱦᱮᱧ ᱛᱤᱱᱟᱹᱜ ᱱᱚᱰᱮ ᱠᱚ ᱦᱮᱡ ᱟᱠᱟᱱ, ᱡᱚᱛᱚ ᱦᱚᱲ ᱡᱮᱢᱚᱱ ᱡᱟᱛᱮ ᱱᱤᱭᱟᱹ ᱦᱤᱡᱩᱜ ᱠᱟᱱ ᱥᱚᱦᱨᱟᱭ ᱯᱚᱨᱚᱵᱽ ᱞᱟᱹᱜᱤᱫ ᱠᱚ ᱥᱟᱯᱲᱟᱣ ᱠᱟᱱ, ᱩᱱᱠᱩ ᱱᱤᱭᱟᱹ ᱜᱮ ᱢᱮᱥᱮᱡᱽ ᱮᱢᱟ ᱠᱚ ᱠᱟᱱᱟ᱾ ᱱᱤᱛᱚᱜ ᱟᱵᱚ ᱡᱚᱛᱚ ᱦᱚᱲ ᱜᱮ ᱥᱚᱦᱨᱟᱭ ᱠᱚ ᱛᱤᱭᱳᱜ ᱠᱟᱱᱟ, ᱡᱟᱛᱮ ᱡᱚᱛᱚ ᱦᱚᱲ ᱥᱟᱯᱲᱟᱣ ᱨᱮᱰᱤ ᱵᱚᱱ ᱛᱟᱦᱮᱱ ᱥᱚᱦᱨᱟᱭ ᱞᱟᱹᱜᱤᱫ᱾ ᱥᱚᱦᱨᱟᱭ ᱯᱚᱨᱚᱵᱽ ᱟᱛᱟᱝ ᱫᱟᱨᱟᱢ ᱢᱟ ᱦᱩᱭᱩᱜ ᱜᱮ, ᱢᱮᱱᱠᱷᱟᱱ ᱥᱟᱶᱛᱟ ᱨᱮ ᱡᱟᱦᱟᱸ ᱫᱚ ᱥᱟᱶᱛᱟ ᱟᱹᱨᱤ ᱢᱮᱱᱟᱜᱼᱟ, ᱟᱹᱰᱤᱜᱟᱱ ᱟᱵᱚᱣᱟᱜ ᱥᱚᱢᱟᱡᱽ, ᱢᱮᱱᱠᱷᱟᱱ ᱡᱟᱦᱮᱨ ᱛᱷᱟᱱ, ᱢᱟᱹᱡᱷᱤ ᱛᱷᱟᱱ, ᱡᱟᱦᱟᱸ ᱟᱛᱳ ᱛᱮᱦᱮᱧ ᱫᱷᱟᱹᱨᱤᱡ ᱚᱱᱟ ᱤᱫᱤ ᱠᱟᱛᱮ ᱟᱯᱮ ᱡᱟᱦᱟᱸ ᱟᱢ EM ᱠᱟᱱᱟᱢ ᱟᱨ ᱛᱟᱦᱮᱱᱟ᱾ ᱛᱮᱦᱮᱧ ᱢᱮᱱᱮᱫ ᱠᱟᱱ ᱱᱚᱣᱟ ᱠᱟᱛᱷᱟᱢ ᱨᱚᱲ ᱞᱮᱠᱷᱟᱡ ᱟᱹᱰᱤ ᱢᱟᱨᱟᱝ ᱠᱟᱛᱷᱟ ᱠᱟᱱ ᱜᱮᱭᱟ᱾ ᱠᱟᱨᱚᱱ ᱟᱵᱚ ᱱᱚᱣᱟ ᱟᱥᱟᱢ ᱨᱮᱢ ᱧᱮᱞ ᱞᱮᱠᱷᱟᱡ ᱛᱮᱦᱮᱧ ᱠᱷᱚᱡ ᱚᱠᱟ ᱫᱚ 27-28 ᱵᱚᱪᱷᱚᱨ ᱞᱟᱦᱟᱨᱮ ᱚᱠᱟ ᱫᱚ ᱟᱵᱚ ᱪᱮᱛᱟᱱ ᱨᱮ ᱫᱩᱨᱞᱟᱹᱭ ᱦᱩᱭ ᱞᱮᱱ, ᱚᱱᱟ ᱫᱩᱨᱞᱟᱹᱭ ᱨᱮᱜᱮ ᱛᱮᱦᱮᱧ ᱟᱵᱚ ᱚᱠᱟᱴᱟᱜ ᱫᱚ ᱥᱚᱢᱯᱚᱛᱤ, ᱮᱱᱮᱡ ᱥᱮᱨᱮᱧ ᱠᱚ ᱮᱦᱚᱵ ᱠᱟᱛᱮ ᱡᱚᱛᱚ ᱡᱤᱱᱤᱥ ᱵᱚᱱ ᱧᱤᱨ ᱵᱟᱹᱜᱤᱭᱟᱫ ᱛᱟᱦᱮᱱᱟ᱾ ᱠᱟᱨᱚᱱ ᱩᱱ ᱫᱚ ᱡᱤᱣᱤ ᱵᱚᱛᱚᱨ ᱛᱮᱵᱚᱱ ᱫᱟᱹᱲ ᱞᱮᱫ ᱛᱮ ᱡᱤᱣᱤ ᱠᱷᱚᱡ ᱮᱦᱚᱵ ᱠᱟᱛᱮ ᱡᱚᱛᱚ ᱡᱤᱱᱤᱥ ᱵᱚᱱ ᱧᱤᱨ ᱵᱟᱹᱜᱤᱭᱟᱫ ᱛᱟᱦᱮᱱᱟ᱾ ᱢᱮᱱᱠᱷᱟᱱ ᱩᱱ ᱠᱷᱚᱡ ᱜᱮ ᱛᱮᱦᱮᱧ ᱟᱵᱚ ᱛᱟᱞᱟᱨᱮ ᱱᱚᱝᱠᱟᱱᱟᱜ ᱠᱨᱟᱭᱥᱤᱥ ᱦᱩᱭᱱᱟ, ᱚᱠᱟ ᱫᱚ ᱟᱵᱚᱣᱟᱜ ᱵᱟᱦᱟ ᱥᱚᱨᱦᱟᱭ ᱠᱚ ᱮᱦᱚᱵ ᱠᱟᱛᱮ, ᱯᱚᱨᱚᱵᱽ ᱯᱚᱨᱵᱟᱥ ᱠᱚ ᱮᱦᱚᱵ ᱠᱟᱛᱮ, ᱛᱮᱦᱮᱧ ᱟᱵᱚ ᱟᱹᱨᱤᱪᱟᱹᱞᱤ ᱠᱚ ᱮᱦᱚᱵ ᱠᱟᱛᱮ ᱥᱟᱱᱟᱢ ᱵᱚᱱ ᱵᱟᱹᱜᱤᱭᱟᱫ ᱛᱟᱦᱮᱱᱟ᱾ ᱟᱨ ᱱᱤᱛᱚᱜ ᱴᱷᱤᱠ ᱚᱱᱟ ᱦᱚᱛᱮ ᱛᱮᱜᱮ, ᱚᱱᱟ ᱞᱮᱠᱟ ᱛᱮᱜᱮ ᱟᱵᱚ ᱫᱚ ᱚᱠᱟᱴᱟᱜ ᱪᱟᱞᱟᱣᱮᱱ 22 ᱥᱮᱯᱴᱮᱢᱵᱚᱨ 2022 ᱨᱮᱱᱟᱜ 15 ᱥᱮᱯᱴᱮᱢᱵᱚᱨ ᱚᱠᱟᱴᱟᱜ ᱮᱠᱚᱨᱰ ᱦᱩᱭᱮᱱ, ᱚᱱᱟ ᱠᱚ ᱞᱮᱠᱟ ᱛᱮᱦᱮᱧ ᱱᱚᱣᱟ ᱠᱚ ᱟᱹᱨᱤᱪᱟᱹᱞᱤ ᱠᱚ ᱮᱦᱚᱵ ᱠᱟᱛᱮ ᱛᱤᱱᱟᱹᱜ ᱟᱵᱚᱣᱟᱜ ᱥᱚᱢᱟᱡᱽ ᱨᱮᱱᱟᱜ ᱟᱹᱨᱤᱪᱟᱹᱞᱤ ᱠᱚ, ᱚᱱᱟ ᱠᱚ ᱡᱟᱛᱮ ᱡᱮᱢᱚᱱ ᱥᱚᱨᱠᱟᱨᱤ ᱵᱷᱟᱵᱮ ᱢᱤᱫ ᱛᱮᱵᱚᱱ ᱟᱹᱜᱩ ᱥᱮᱴᱮᱨ ᱫᱟᱲᱮᱭᱟᱜ, ᱚᱱᱟ ᱠᱚ ᱞᱮᱠᱟᱛᱮ ᱡᱚᱛᱚ ᱦᱚᱲᱟᱜ ᱠᱩᱨᱩᱢᱩᱴᱩ ᱢᱮᱱᱟᱜᱼᱟ᱾ ᱟᱨ ᱚᱠᱟᱴᱟᱜ ᱫᱚ ᱢᱟᱹᱡᱷᱤ ᱵᱮᱵᱚᱥᱛᱷᱟ ᱠᱚ ᱢᱮᱱᱟᱜᱼᱟ, ᱚᱱᱟ ᱪᱮᱛᱟᱱ ᱨᱮ ᱢᱤᱫᱴᱮᱡ ᱚᱠᱟᱴᱟᱜ ᱫᱚ ᱥᱚᱨᱠᱟᱨ ᱱᱟᱣᱟ ᱜᱮ ᱤᱱᱰᱤᱡᱤᱱᱟᱥ ᱰᱤᱯᱟᱨᱴᱢᱮᱱᱴ ᱮ ᱵᱮᱱᱟᱣ ᱟᱠᱟᱫ, ᱚᱱᱟ ᱰᱤᱯᱟᱨᱴᱢᱮᱱᱴ ᱠᱷᱚᱡ ᱟᱵᱚᱣᱟᱜ ᱥᱚᱢᱟᱡᱽ ᱪᱟᱞᱟᱣ ᱵᱮᱱᱟᱣ ᱞᱟᱹᱜᱤᱫ ᱢᱟᱹᱡᱷᱤ ᱛᱷᱟᱱ ᱡᱟᱦᱮᱨ ᱛᱷᱟᱱ ᱵᱮᱱᱟᱣ ᱞᱟᱹᱜᱤᱫ ᱡᱚᱛᱷᱮᱥᱴᱚ ᱤᱧ ᱯᱩᱸᱡᱤ ᱠᱚ ᱮᱢ ᱠᱟᱣᱫᱤᱧᱟ᱾ ᱚᱱᱟ ᱞᱟᱹᱜᱤᱫ ᱤᱧ ᱱᱤᱛ ᱫᱷᱟᱹᱨᱤᱡ ᱛᱮ 50ᱴᱤ ᱜᱟᱱ ᱡᱟᱦᱮᱨ ᱛᱷᱟᱱ ᱢᱟᱹᱡᱷᱤ ᱛᱷᱟᱱ ᱫᱚ ᱠᱞᱤᱭᱟᱨ ᱴᱷᱤᱠ ᱠᱟᱜᱼᱟ᱾ ᱟᱨ ᱥᱟᱶᱛᱮ ᱛᱮᱦᱮᱧ ᱱᱚᱰᱮ ᱚᱠᱟ ᱫᱚ ᱡᱟᱦᱮᱨ ᱥᱟᱹᱜᱩᱱ ᱵᱟᱹᱭᱥᱤ ᱤᱭᱟᱹ ᱠᱟᱜᱼᱟ, ᱛᱮᱦᱮᱧ ᱥᱚᱨᱦᱟᱭ ᱟᱛᱟᱝ ᱫᱟᱨᱟᱢ ᱠᱚ ᱦᱚᱦᱚ ᱠᱟᱜᱼᱟ, ᱱᱚᱰᱮ ᱥᱟᱢᱟᱝ ᱨᱮ ᱢᱤᱫ ᱠᱟᱛᱷᱟᱧ ᱨᱚᱲ ᱠᱟᱜᱼᱟ, ᱨᱚᱲ ᱠᱮᱫᱟ ᱡᱮ ᱩᱱᱠᱩ ᱦᱚᱛᱮᱛᱮ ᱟᱨ 50ᱴᱤ ᱡᱟᱦᱮᱨ ᱛᱷᱟᱱ ᱢᱟᱹᱡᱷᱤ ᱛᱷᱟᱱ ᱩᱱᱠᱩᱣᱟᱜ ᱦᱚᱛᱮᱛᱮ ᱵᱮᱱᱟᱣᱟ᱾